ᱧᱮᱞ ᱯᱮ ᱱᱚᱣᱟ ᱫᱚ ᱠᱟᱱᱟ 2 ᱠᱤᱞᱳ ᱠᱷᱟᱹᱡᱟᱹᱲᱤ ᱟᱨ ᱪᱚᱯ ᱟᱨ ᱤᱭᱟᱹ ᱠᱚ᱾ ᱠᱟᱹᱴᱤᱡ ᱱᱟ᱾ ᱟᱪᱪᱷᱟ, ᱛᱤᱥ ᱵᱟᱝ ᱧᱮᱞ ᱫᱟᱢ ᱥᱮ ᱛᱤ? ᱛᱤ ᱧᱮᱞ ᱫᱟᱢ ᱟᱵᱮᱱ? ᱯᱨᱚᱫᱤᱯ ᱫᱟ, ᱡᱚᱦᱟᱨ ᱡᱷᱟᱲᱠᱷᱚᱸᱰ᱾ ᱫᱮᱣᱨᱟᱡᱽ᱾ ᱦᱮᱸ, ᱱᱚᱰᱮ ᱚᱱᱟ ᱫᱟ, ᱚᱱᱟ ᱫᱟ᱾ ᱞᱚᱜᱮᱱ᱾ ᱚᱱᱟ ᱫᱟ ᱚᱸᱰᱮ᱾ ᱧᱮᱞ ᱯᱮ, ᱟᱨ ᱥᱚᱱᱛᱳᱥ ᱦᱮᱢᱵᱨᱚᱢ ᱵᱞᱚᱠ᱾ ᱢᱟᱱᱮ ᱚᱸᱰᱮ ᱪᱟᱞᱟᱣ ᱮᱱᱟ᱾ ᱟᱨ ᱦᱟᱱᱮ ᱫᱟ ᱠᱟᱹᱢᱩ᱾ ᱫᱩᱲᱩᱵ ᱢᱮ᱾ ᱛᱚ, ᱠᱷᱟᱹᱡᱟᱹᱲᱤ ᱟᱨ ᱪᱚᱯ᱾ ᱢᱟᱹᱨᱤᱪ ᱠᱚ ᱟᱹᱜᱩ ᱟᱠᱟᱫ ᱛᱟᱦᱮᱱ᱾ आइए। ᱦᱤᱡᱩᱜ ᱢᱮ, ᱦᱤᱡᱩᱜ ᱢᱮ, ᱦᱤᱡᱩᱜ ᱢᱮ᱾ आइए। ᱱᱚᱣᱟ ᱨᱮ ᱤᱭᱟᱹ ᱠᱟᱱᱟ᱾ ᱛᱚ, ᱵᱚᱱ ᱵᱩᱡᱽ ᱠᱟᱱᱟ᱾ ᱞᱟᱛᱟᱨ ᱩᱰᱩᱠ, ᱞᱟᱛᱟᱨ ᱨᱮᱭᱟᱜ᱾ ᱞᱟᱛᱟᱨ ᱞᱟᱥ ᱡᱤᱯᱤ ᱠᱟᱱ ᱛᱟᱦᱮᱱᱟ, ᱤᱭᱟᱹ ᱠᱟᱱ ᱛᱟᱦᱮᱱᱟ, ᱵᱩᱡᱽ ᱠᱟᱱ ᱛᱟᱦᱮᱱᱟ᱾ ᱚᱸᱰᱮ ᱫᱩᱲᱩᱵ ᱢᱮ, ᱚᱸᱰᱮ, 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 ᱚᱸᱰᱮ᱾ ᱚᱸᱰᱮ ᱦᱤᱡᱩᱜ ᱢᱮ, ᱚᱸᱰᱮ᱾ ᱦᱤᱡᱩᱜ ᱢᱮ᱾ ᱢᱟ, ᱫᱩᱲᱩᱵ ᱠᱟᱛᱮ ᱡᱚᱢ ᱯᱮ, ᱟᱹᱰᱤ ᱢᱚᱡᱽ᱾ ᱵᱟᱵᱮ, ᱦᱟᱱᱛᱮ, ᱦᱟᱱᱛᱮ, ᱦᱟᱱᱛᱮ᱾ ᱥᱟᱭᱢᱚᱱ᱾ ᱯᱟᱹᱭᱞᱟᱹ ᱧᱚᱜ, ᱯᱟᱹᱭᱞᱟᱹ ᱧᱚᱜ᱾ ᱱᱚᱝᱠᱟ ᱜᱮ᱾